ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱥᱟᱶᱛᱟ ᱨᱮ ᱟᱹᱰᱤᱜᱟᱱ ᱥᱟᱱᱛᱟᱲ ᱦᱚᱲ ᱯᱩᱞᱤᱥ ᱠᱚᱠᱚ ᱪᱟᱹᱠᱨᱤ ᱠᱟᱜ ᱜᱮᱭᱟ, ᱵᱟᱰᱟᱭ ᱜᱮᱭᱟᱵᱚᱱ, ᱟᱨᱢᱤ ᱠᱚᱨᱮ, ᱯᱩᱞᱤᱥ ᱠᱚᱨᱮ ᱟᱭᱢᱟ ᱜᱟᱱ ᱦᱚᱲ ᱜᱮ ᱢᱮᱱᱟᱜ ᱵᱚᱱᱟ᱾ ᱢᱮᱱᱠᱷᱟᱱ ᱱᱟᱦᱟᱜ, ᱢᱟᱱᱮ ᱱᱤᱛᱚᱜ ᱯᱩᱞᱤᱥᱟᱜ ᱠᱟᱹᱢᱤ ᱦᱚᱨᱟ ᱱᱚᱝᱠᱟ ᱪᱟᱞᱟᱜ ᱠᱟᱱᱟ, ᱡᱟᱦᱟᱸ ᱧᱮᱞ ᱞᱮᱠᱷᱟᱱ ᱟᱹᱰᱤ ᱫᱩᱠ ᱵᱩᱡᱷᱟᱹᱜᱼᱟ᱾ ᱯᱩᱞᱤᱥ ᱪᱮᱫ ᱠᱷᱟᱹᱛᱤᱨ ᱡᱮ ᱩᱱᱟᱹᱜ ᱱᱟᱦᱟᱪᱟᱨᱮᱫ ᱵᱚᱱᱟ ᱠᱚ ᱟᱵᱚ, ᱡᱟᱦᱟᱸ ᱞᱮᱠᱟ ᱠᱤ ᱨᱮᱸᱜᱮᱡ ᱦᱚᱲ ᱠᱚ ᱢᱮᱱᱟᱜ ᱵᱚᱱᱟ, ᱡᱟᱦᱟᱸᱭᱟᱜ ᱴᱟᱠᱟ ᱫᱟᱲᱮ ᱵᱟᱹᱱᱩᱜ ᱠᱟᱜᱼᱟ, ᱱᱚᱝᱠᱟᱱ ᱠᱚ ᱪᱮᱛᱟᱱ ᱨᱮ ᱟᱹᱰᱤᱜᱟᱱ ᱱᱟᱦᱟᱪᱟᱨ ᱠᱚ ᱠᱟᱹᱢᱤᱭᱮᱫᱼᱟ᱾ ᱯᱩᱞᱤᱥ ᱫᱚ ᱪᱮᱫ ᱠᱷᱟᱹᱛᱤᱨ ᱢᱮᱱᱟᱜ ᱠᱚᱣᱟ ᱱᱚᱣᱟ ᱫᱷᱟᱹᱨᱛᱤ ᱯᱩᱨᱤ ᱨᱮ, ᱱᱚᱣᱟ ᱥᱟᱶᱛᱟ ᱨᱮ? ᱜᱚᱴᱟ ᱯᱩᱞᱤᱥ ᱥᱴᱮᱥᱚᱱ ᱨᱮ, ᱢᱮᱱᱫᱚ ᱜᱚᱴᱟ ᱡᱷᱚᱛᱚ ᱮᱨᱤᱭᱟ ᱨᱮᱜᱮ ᱢᱤᱢᱤᱫᱴᱟᱝ ᱯᱩᱞᱤᱥ ᱥᱴᱮᱥᱚᱱ ᱛᱟᱦᱮᱸ ᱠᱚᱜᱼᱟ᱾ ᱚᱱᱟ ᱯᱩᱞᱤᱥ ᱥᱴᱮᱥᱚᱱ ᱨᱮ ᱯᱩᱞᱤᱥ ᱢᱮᱱᱟᱜ ᱠᱚᱣᱟ, ᱩᱱᱠᱩ ᱫᱚ ᱪᱮᱫ ᱠᱷᱟᱹᱛᱤᱨ? ᱫᱩᱠ ᱵᱤᱯᱚᱫ ᱨᱮ ᱯᱟᱲᱟᱣ ᱟᱠᱟᱱ ᱢᱟᱹᱱᱢᱤ ᱚᱣᱟᱨ ᱵᱟᱧᱪᱟᱣ ᱵᱟᱠᱷᱨᱟ ᱯᱩᱞᱤᱥ ᱫᱚ ᱢᱮᱱᱟᱜ ᱠᱚᱣᱟ᱾ ᱫᱩᱠ ᱵᱤᱯᱚᱫ ᱫᱚ ᱚᱠᱟ ᱞᱮᱠᱟ? ᱴᱟᱠᱟ ᱯᱩᱭᱥᱟᱹ ᱛᱮ ᱫᱩᱠ ᱵᱤᱯᱚᱫ ᱫᱚ ᱵᱟᱝᱟ, ᱮᱴᱠᱮᱴᱚᱬᱮ ᱛᱮ᱾ ᱥᱟᱯᱳᱡᱽ ᱤᱧ ᱪᱮᱛᱟᱱ ᱨᱮ ᱢᱤᱫᱴᱟᱝ ᱡᱟᱦᱟᱸᱭ ᱟᱴᱟᱠ ᱠᱤᱫᱤᱧᱟᱭ, ᱤᱧᱮ ᱫᱟᱞ ᱠᱤᱫᱤᱧᱟ, ᱤᱧᱟᱹᱜ ᱵᱷᱩᱞ ᱵᱟᱹᱱᱩᱜᱼᱟ, ᱤᱧ ᱪᱮᱛᱟᱱ ᱨᱮ ᱮᱱᱛᱮ ᱨᱮᱦᱚᱸ ᱫᱟᱞ ᱛᱚᱞ ᱦᱩᱭᱱᱟ, ᱛᱚ ᱤᱧ ᱯᱩᱞᱤᱥ ᱴᱷᱮᱡ ᱡᱩᱫᱤ ᱪᱟᱞᱟᱣ ᱠᱟᱛᱮ ᱤᱧᱟᱹᱜ ᱫᱩᱠᱤᱧ ᱞᱟᱹᱭᱟ, ᱛᱚᱵᱮ ᱩᱱᱠᱩ ᱩᱱᱤ ᱡᱟᱦᱟᱸᱭ ᱚᱯᱚᱨᱟᱫᱷᱤ ᱢᱮᱱᱟᱭᱟ, ᱩᱱᱤ ᱥᱟᱵ ᱠᱟᱛᱮ ᱩᱱᱤ ᱫᱚᱱᱰᱚ ᱠᱚ ᱮᱢᱟᱭᱟ, ᱯᱟᱱᱤᱥᱢᱮᱱᱴ ᱠᱚ ᱮᱢᱟᱭᱟ᱾ ᱛᱚ ᱚᱱᱟ ᱧᱮᱞ ᱞᱮᱠᱷᱟᱱ ᱤᱧ ᱦᱩᱭ ᱫᱟᱲᱮᱭᱟᱜᱼᱟ ᱠᱩᱥᱤᱧ ᱵᱩᱡᱷᱟᱹᱣᱟ᱾ ᱢᱤᱫᱴᱟᱝ ᱤᱧᱟᱹᱜ ᱚᱲᱟᱜ ᱨᱮ ᱠᱩᱢᱵᱽᱲᱩ ᱰᱟᱠᱟᱛ ᱦᱩᱭ ᱠᱚᱜᱼᱟ 1 ᱞᱟᱠᱷ ᱴᱟᱠᱟ ᱨᱮᱱᱟᱜ, ᱛᱚ ᱚᱸᱰᱮ ᱡᱩᱫᱤ ᱯᱩᱞᱤᱥ ᱦᱚᱲᱤᱧ ᱞᱟᱹᱭ ᱟᱠᱚᱣᱟ, ᱛᱚᱵᱮ ᱫᱚ ᱯᱩᱞᱤᱥ ᱩᱱᱤ ᱠᱩᱢᱵᱽᱲᱩ ᱥᱟᱵ ᱚᱰᱚᱠ ᱠᱟᱛᱮᱫ, ᱩᱱᱠᱩ ᱰᱟᱠᱟᱛ ᱥᱟᱵ ᱚᱰᱚᱠ ᱠᱟᱛᱮᱫ ᱩᱱᱠᱩ ᱟᱠᱚ ᱯᱟᱱᱤᱥᱢᱮᱱᱴ ᱠᱚ ᱮᱢᱟ ᱠᱚᱣᱟ᱾ ᱢᱟᱱᱮ ᱟᱠᱚ ᱫᱚᱠᱚ ᱤᱫᱤ ᱠᱚᱣᱟ, ᱛᱟᱨᱯᱚᱨᱮ ᱵᱤᱪᱟᱹᱨ ᱟᱪᱟᱨ ᱦᱩᱭᱩᱜᱼᱟ, ᱤᱱᱟᱹ ᱛᱟᱭᱚᱢ ᱡᱟᱡᱽᱢᱮᱱᱴ ᱧᱟᱢᱮᱱ ᱛᱟᱭᱚᱢ ᱩᱱᱠᱩ ᱯᱟᱱᱤᱥᱢᱮᱱᱴ ᱠᱚ ᱧᱟᱢᱟ᱾ ᱱᱚᱜᱼᱚᱭ ᱱᱚᱝᱠᱟ ᱠᱟᱛᱷᱟ᱾ ᱢᱮᱱᱫᱚ ᱡᱟᱦᱟᱸ ᱛᱤᱱ ᱚᱠᱛᱚ ᱢᱟᱹᱱᱢᱤ ᱫᱩᱠ ᱵᱤᱯᱚᱫ ᱨᱮᱠᱚ ᱯᱟᱲᱟᱜ ᱠᱟᱱᱟ, ᱡᱟᱦᱟᱱᱟᱜ ᱮᱴᱠᱮᱴᱚᱬᱮ ᱨᱮᱠᱚ ᱯᱟᱲᱟᱜ ᱠᱟᱱᱟ, ᱤᱱᱟᱹ ᱚᱠᱛᱚ ᱟᱵᱚ ᱥᱤᱫᱷᱟᱹ ᱵᱚᱱ ᱫᱟᱹᱲ ᱥᱮᱱᱚᱜ ᱠᱟᱱᱟ ᱯᱩᱞᱤᱥ ᱴᱷᱮᱱ᱾ ᱟᱵᱚᱣᱟᱜ ᱥᱟᱶᱛᱟ ᱨᱮᱫᱚ ᱱᱚᱝᱠᱟ ᱢᱮᱱᱟᱜ ᱠᱟᱜ ᱜᱮᱭᱟ ᱦᱟᱸᱜ, ᱢᱟᱹᱡᱷᱤ ᱦᱟᱲᱟᱢᱟᱜ ᱠᱟᱹᱢᱤ ᱦᱚᱨᱟ ᱢᱮᱱᱟᱜ ᱠᱟᱜᱼᱟ, ᱢᱮᱱᱠᱷᱟᱱ ᱢᱚᱬᱮ ᱢᱟᱯᱟᱧᱡᱤ ᱠᱚᱣᱟᱜ ᱠᱟᱹᱢᱤ ᱦᱚᱨᱟ ᱵᱟᱫᱮ ᱤᱱᱟᱹ ᱛᱟᱭᱚᱢ ᱦᱚᱸ ᱡᱩᱫᱤ ᱚᱱᱟ ᱡᱤᱱᱤᱥ ᱵᱟᱝ ᱥᱚᱢᱟᱫᱷᱟᱱᱚᱜ ᱠᱟᱱᱟ, ᱠᱷᱟᱹᱞᱤ ᱟᱵᱚᱣᱟᱜ ᱠᱟᱛᱷᱟ ᱫᱚ ᱵᱟᱹᱧ ᱞᱟᱹᱭᱟ, ᱱᱚᱣᱟ ᱥᱟᱶᱛᱟ ᱨᱮ ᱟᱨᱦᱚᱸ ᱟᱭᱢᱟ ᱜᱟᱱ ᱨᱮᱸᱜᱮᱡ ᱦᱚᱲ ᱢᱮᱱᱟᱜ ᱠᱚᱣᱟ, ᱟᱵᱚ ᱟᱹᱫᱤᱵᱟᱹᱥᱤ ᱵᱟᱫ ᱠᱟᱛᱮᱫ ᱦᱚᱸ᱾ ᱛᱚ ᱡᱷᱚᱛᱚ ᱦᱚᱲᱟᱜ ᱠᱟᱛᱷᱟ ᱱᱚᱣᱟ ᱫᱚᱧ ᱞᱟᱹᱭᱟ᱾ ᱚᱱᱟ ᱠᱷᱟᱹᱛᱤᱨ ᱡᱷᱚᱛᱚ ᱦᱚᱲ ᱫᱚ ᱟᱵᱚ ᱥᱟᱱᱛᱟᱲ ᱦᱚᱲ, ᱟᱵᱚᱣᱟᱜ ᱢᱟᱹᱡᱷᱤ ᱯᱟᱨᱜᱟᱱᱟ ᱡᱟᱦᱟᱸ ᱥᱤᱥᱴᱮᱢ ᱢᱮᱱᱟᱜ ᱠᱟᱜ, ᱟᱵᱚ ᱵᱟᱫ ᱠᱟᱛᱮᱫ ᱫᱚ ᱦᱟᱸᱜ ᱮᱴᱟᱜ ᱠᱚ ᱫᱚ ᱢᱟᱹᱡᱷᱤ ᱠᱚᱫᱚ ᱵᱟᱹᱱᱩᱜ ᱠᱚ ᱛᱟᱠᱚᱣᱟ, ᱩᱱᱠᱩ ᱫᱚ ᱦᱟᱸᱜ ᱰᱟᱭᱨᱮᱠᱴ ᱯᱩᱞᱤᱥ ᱥᱴᱮᱥᱚᱱ ᱠᱚ ᱪᱟᱞᱟᱜ ᱠᱟᱱᱟ᱾ ᱚᱱᱟ ᱠᱟᱛᱷᱟᱧ ᱞᱟᱹᱭᱮᱜᱼᱟ, ᱯᱩᱞᱤᱥ ᱥᱴᱮᱥᱚᱱ ᱪᱟᱞᱟᱣᱮᱱ ᱛᱟᱭᱚᱢ ᱯᱩᱞᱤᱥ ᱡᱮ ᱟᱵᱚᱣᱟᱜ ᱫᱩᱠ ᱵᱟᱠᱚ ᱟᱸᱡᱚᱢᱮᱜᱼᱟ, ᱱᱟᱦᱟᱜ ᱚᱱᱠᱟ ᱧᱮᱞᱚᱜᱚᱜ ᱠᱟᱱᱟ, ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱴᱟᱠᱟ ᱯᱩᱭᱥᱟᱹ ᱞᱟᱞᱚᱪ, ᱴᱟᱠᱟ ᱠᱚ ᱠᱚᱠᱚᱭ ᱠᱟᱱᱟ, ᱟᱵᱚ ᱴᱟᱠᱟ ᱵᱟᱝᱵᱚᱱ ᱮᱢ ᱫᱟᱲᱮᱭᱟᱜ ᱠᱟᱱᱟ᱾ ᱟᱨ ᱡᱩᱫᱤ ᱡᱟᱦᱟᱸᱭ ᱠᱨᱤᱢᱤᱱᱟᱞ ᱴᱟᱠᱟᱭ ᱮᱢ ᱠᱟᱜᱼᱟᱭ ᱵᱟᱹᱲᱛᱤ ᱧᱚᱜ, 1 ᱠᱳᱴᱤ ᱴᱟᱠᱟ, 2 ᱠᱳᱴᱤ ᱴᱟᱠᱟ, 50 ᱞᱟᱠᱷ ᱴᱟᱠᱟ, ᱛᱚᱵᱮ ᱫᱚ ᱦᱟᱸᱜ ᱡᱟᱦᱟᱸ ᱛᱤᱱᱟᱹᱜ ᱜᱮ ᱵᱷᱩᱞ ᱛᱟᱦᱮᱸ ᱠᱚᱜᱼᱟ ᱩᱱᱤ ᱪᱮᱛᱟᱱ ᱨᱮ, ᱩᱱᱤ ᱫᱚ ᱦᱟᱸᱜ ᱢᱟᱯᱚᱜ ᱠᱟᱱᱟᱭ, ᱢᱮᱱᱫᱚ ᱩᱱᱤ ᱫᱚ ᱦᱟᱸᱜ ᱤᱠᱟᱹ ᱠᱚ ᱮᱢᱟᱭ ᱠᱟᱱᱟ, ᱩᱱᱤ ᱫᱚᱭ ᱵᱟᱧᱪᱟᱜ ᱠᱟᱱᱟᱭ᱾ ᱠᱷᱩᱞᱮ-ᱟᱢ ᱯᱩᱨᱟᱹᱭ ᱫᱟᱬᱟ ᱵᱟᱲᱟᱭᱮᱫᱼᱟᱭ ᱵᱟᱡᱟᱨ ᱪᱮᱛᱟᱱ ᱨᱮ, ᱟᱹᱛᱩ ᱫᱤᱥᱚᱢ ᱨᱮ, ᱢᱤᱫᱴᱟᱝ ᱠᱨᱟᱭᱤᱢ ᱠᱟᱛᱮᱫ ᱨᱮᱦᱚᱸ᱾ ᱢᱮᱱᱠᱷᱟᱱ ᱡᱟᱦᱟᱸᱭ ᱱᱤᱨᱤᱦᱚ ᱦᱚᱲ, ᱡᱟᱦᱟᱸᱭ ᱯᱩᱨᱟᱹ ᱟᱵᱚ ᱞᱮᱠᱟ ᱥᱟᱫᱷᱟ ᱥᱤᱫᱟᱹ, ᱛᱚ ᱟᱵᱚ ᱢᱟ ᱴᱟᱠᱟ ᱯᱩᱭᱥᱟᱹ ᱵᱟᱹᱱᱩᱜ ᱛᱟᱵᱚᱱᱟ, ᱛᱚ ᱟᱵᱚ ᱪᱮᱛᱟᱱ ᱨᱮ ᱠᱮᱥ ᱴᱷᱩᱠᱟᱹᱣ ᱠᱟᱛᱮᱫ ᱟᱵᱚ ᱫᱚ ᱯᱩᱨᱟᱹ ᱡᱮᱞ ᱨᱮᱠᱚ ᱥᱟᱢᱵᱟᱣᱮᱫ ᱵᱚᱱᱟ᱾ ᱱᱚᱜᱼᱚ ᱱᱚᱣᱟ ᱠᱚ ᱠᱟᱹᱢᱤ ᱦᱚᱨᱟ ᱧᱮᱞᱛᱮ ᱟᱹᱰᱤ ᱫᱩᱠ ᱵᱩᱡᱷᱟᱹᱜ ᱠᱟᱱᱟ᱾ ᱚᱱᱠᱟ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱢᱚᱭᱩᱨᱵᱷᱚᱸᱡᱽ ᱡᱮᱞᱟ ᱨᱮ ᱥᱚᱫᱚᱨ ᱛᱷᱟᱱᱟ ᱨᱮ, ᱵᱟᱹᱨᱯᱟᱫᱟ ᱥᱚᱫᱚᱨ ᱛᱷᱟᱱᱟ ᱡᱟᱦᱟᱸ ᱢᱮᱱᱟᱜ ᱠᱟᱜ᱾ ᱛᱚ ᱚᱱᱟ ᱵᱷᱤᱡᱩᱣᱟᱞ ᱱᱟᱥᱮᱱᱟᱜ ᱢᱟᱲᱟᱝ ᱵᱚᱱ ᱧᱮᱞ ᱧᱚᱜᱟ, ᱤᱱᱟᱹ ᱛᱟᱭᱚᱢ ᱚᱱᱟ ᱵᱤᱥᱚᱭ ᱦᱟᱸᱜ ᱵᱚᱱ ᱨᱚᱯᱚᱲᱟ᱾ ᱱᱚᱜᱼᱚᱭ ᱯᱮ ᱧᱮᱞ ᱠᱮᱫ ᱛᱟᱵᱚᱱᱟ ᱵᱷᱤᱡᱩᱣᱟᱞ᱾ ᱱᱚᱣᱟ ᱫᱚ ᱛᱟᱦᱮᱸ ᱠᱟᱱᱟ ᱢᱚᱭᱩᱨᱵᱷᱚᱸᱡᱽ ᱡᱤᱞᱟ ᱡᱟᱦᱟᱸ ᱢᱮᱱᱟᱜ ᱠᱟᱜᱼᱟ, ᱵᱟᱨᱤᱯᱚᱫᱟ ᱵᱟᱡᱟᱨ ᱡᱟᱦᱟᱸ ᱢᱮᱱᱟᱜᱼᱟ, ᱚᱸᱰᱮ ᱢᱤᱫᱴᱮᱱ ᱥᱚᱫᱚᱨ ᱛᱷᱟᱱᱟ ᱢᱮᱱᱟᱜ ᱠᱟᱜᱼᱟ᱾ ᱚᱸᱰᱮᱱᱟᱜ ᱥᱤᱱ ᱠᱟᱱᱟ ᱱᱚᱣᱟ ᱫᱚ᱾ ᱛᱚ ᱚᱸᱰᱮ ᱱᱚᱝᱠᱟ ᱮᱴᱠᱮᱴᱚᱬᱮ ᱦᱩᱭ ᱟᱠᱟᱱᱟ, ᱢᱟᱱᱮ ᱚᱱᱟ ᱥᱤᱪᱩᱭᱮᱥᱚᱱ ᱡᱟᱦᱟᱸ ᱧᱮᱞᱚᱜᱚᱜ ᱠᱟᱱᱟ, ᱚᱱᱟ ᱧᱮᱞ ᱛᱮᱢᱟ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱢᱤᱫᱴᱮᱱ ᱰᱮᱰ ᱵᱚᱰᱤ ᱠᱤᱪᱷᱩᱜᱟᱱ ᱦᱚᱲ ᱦᱟᱸᱜ ᱠᱚ ᱤᱫᱤᱭᱮᱫᱼᱟ, ᱚᱱᱟ ᱵᱚᱱ ᱧᱮᱞᱮᱫᱼᱟ᱾ ᱰᱮᱰ ᱵᱚᱰᱤ ᱠᱤᱪᱷᱩᱜᱟᱱ ᱦᱚᱲ ᱠᱚ ᱤᱫᱤᱭᱮᱫᱼᱟ, ᱤᱫᱤ ᱛᱟᱭᱚᱢ ᱚᱱᱟ ᱫᱚ ᱯᱩᱞᱤᱥ ᱴᱷᱮᱡ ᱠᱷᱚᱡ ᱠᱚ ᱨᱮᱡ ᱦᱚᱪᱚᱜ ᱠᱟᱱᱟ ᱛᱟᱞᱟ ᱦᱚᱨ ᱨᱮ᱾ ᱚᱱᱟ ᱰᱮᱰ ᱵᱚᱰᱤ ᱤᱫᱤ ᱠᱟᱛᱮᱫ ᱠᱚ ᱛᱟᱯᱟᱢ ᱠᱟᱱᱟ᱾ ᱢᱮᱱᱠᱷᱟᱱ ᱜᱷᱚᱴᱚᱱᱟ ᱪᱮᱫ? ᱜᱷᱚᱴᱚᱱᱟᱧ ᱞᱟᱹᱭ ᱟᱯᱮ ᱠᱟᱱ ᱛᱟᱵᱚᱱᱟ᱾ ᱩᱱᱤ ᱠᱚᱲᱟ ᱡᱟᱦᱟᱸᱭ, ᱠᱚᱲᱟ ᱫᱚ ᱦᱟᱸᱜ ᱠᱚ ᱜᱚᱡ ᱠᱟᱫᱮᱭᱟ᱾ ᱚᱠᱚᱭ ᱠᱚ ᱜᱚᱡ ᱠᱟᱫᱮᱭᱟ? ᱠᱩᱲᱤ ᱯᱟᱥᱴᱟ ᱨᱮᱱ ᱦᱚᱲ ᱠᱚ ᱜᱚᱡ ᱠᱟᱫᱮᱭᱟ᱾ ᱦᱩᱭ ᱫᱟᱲᱮᱭᱟᱜᱼᱟ ᱱᱚᱝᱠᱟ ᱦᱩᱭ ᱟᱠᱟᱱᱟ, ᱡᱟᱦᱟᱸ ᱠᱚ ᱞᱟᱹᱭ ᱵᱟᱲᱟᱭᱮᱫᱼᱟ, ᱢᱟᱱᱮ ᱢᱤᱫᱴᱟᱝ ᱠᱚᱲᱟ ᱟᱨ ᱠᱩᱲᱤ ᱠᱤᱱ ᱫᱩᱞᱟᱹᱲ ᱞᱮᱫᱼᱟ᱾ ᱛᱚ ᱩᱱᱤ ᱠᱩᱲᱤ ᱦᱟᱸᱜ ᱡᱟᱶᱟᱭ ᱞᱟᱹᱜᱤᱫ ᱟᱠᱚ᱾ ᱤᱱᱟᱹ ᱚᱠᱛᱚ ᱨᱮ ᱱᱩᱭ ᱠᱚᱲᱟ ᱫᱚ ᱦᱟᱸᱜ ᱟᱠᱚ ᱚᱲᱟᱜ ᱮ ᱪᱟᱞᱟᱣ ᱟᱠᱟᱱ ᱛᱮ, ᱡᱟᱹᱦᱩ ᱟᱹᱠᱤᱱ ᱵᱷᱤᱛᱤᱨ ᱨᱮ ᱩᱱᱤ ᱦᱚᱦᱚᱣᱟᱫᱮ ᱛᱟᱦᱮᱸᱜ ᱟᱭ, ᱪᱮᱫ ᱠᱚ ᱛᱟᱨ ᱪᱤᱠᱟᱹ ᱟᱠᱟᱱᱟ᱾ ᱤᱱᱟᱹ ᱛᱟᱭᱚᱢ, ᱤᱱᱟᱹ ᱫᱚᱥᱟᱨ ᱫᱚ ᱠᱩᱲᱤ ᱚᱲᱟᱜ ᱠᱷᱚᱡ ᱚᱱᱟ ᱰᱮᱰ ᱵᱚᱰᱤ ᱫᱚ ᱧᱟᱢᱚᱜ ᱠᱟᱱᱟ᱾ ᱚᱸᱰᱮ ᱟᱠᱟ ᱟᱠᱟᱱᱟᱭ, ᱯᱟᱹᱥᱤ ᱟᱠᱟᱱᱟᱭ᱾ ᱠᱩᱲᱤ ᱚᱲᱟᱜ ᱨᱮ ᱯᱟᱹᱥᱤ ᱟᱠᱟᱱᱟᱭ, ᱠᱩᱲᱤ ᱚᱲᱟᱜ ᱦᱚᱲ ᱫᱚ ᱚᱠᱟ ᱛᱮᱠᱚ ᱪᱟᱞᱟᱣ ᱞᱮᱱᱟ? ᱟᱨ ᱡᱩᱫᱤ ᱦᱚᱸ ᱥᱟᱹᱨᱤ ᱜᱮ ᱠᱩᱲᱤ ᱚᱲᱟᱜ ᱨᱮ ᱯᱟᱹᱥᱤ ᱟᱠᱟᱱᱟᱭ, ᱠᱩᱲᱤ ᱚᱲᱟᱜ ᱦᱚᱲ ᱫᱚ ᱚᱠᱟ ᱛᱮᱠᱚ ᱪᱟᱞᱟᱣ ᱞᱮᱱᱟ? ᱵᱟᱠᱚ ᱧᱮᱞ ᱫᱟᱲᱮᱭᱟᱫᱮᱭᱟ᱾ ᱚᱱᱟ ᱠᱷᱟᱹᱛᱤᱨ ᱠᱚᱲᱟ ᱯᱟᱥᱴᱟ ᱨᱮᱱ ᱠᱚ ᱞᱟᱹᱭ ᱦᱚᱪᱚᱭᱮᱫᱼᱟ, ᱱᱩᱭ ᱫᱚ ᱚᱸᱰᱮ ᱠᱚ ᱜᱚᱡ ᱠᱟᱫᱮᱭᱟ, ᱜᱚᱡ ᱠᱟᱛᱮᱫ ᱠᱚ ᱟᱠᱟ ᱠᱟᱫᱮᱭᱟ᱾ ᱛᱟᱯᱚᱨᱮ ᱢᱤᱫᱴᱟᱝ ᱠᱩᱲᱤᱭᱟᱜ ᱡᱩᱫᱤ ᱢᱚᱱᱮ ᱵᱟᱝ ᱛᱟᱦᱮᱱᱟ, ᱠᱚᱲᱟ ᱪᱤᱠᱟᱹᱛᱮ ᱠᱩᱲᱤ ᱚᱲᱟᱜ ᱮ ᱪᱟᱞᱟᱜᱼᱟᱭ? ᱛᱚ ᱩᱱᱤ ᱠᱩᱲᱤ ᱜᱮ ᱦᱚᱦᱚᱣᱟᱫᱮ ᱛᱟᱦᱮᱸᱜ ᱟᱭ, ᱦᱚᱦᱚ ᱛᱟᱭᱚᱢ ᱦᱩᱭ ᱫᱟᱲᱮᱭᱟᱜᱼᱟᱭ ᱜᱚᱡ ᱠᱟᱫᱮᱭᱟᱭ ᱥᱮ ᱟᱠᱚ ᱢᱮᱥᱟ ᱠᱟᱛᱮᱫ ᱠᱚ ᱜᱚᱡ ᱠᱟᱫᱮᱭᱟ, ᱚᱱᱟ ᱫᱚ ᱦᱟᱸᱜ ᱠᱩᱲᱤ ᱯᱟᱥᱴᱟ ᱨᱮᱱ᱾ ᱡᱟᱹᱦᱩ ᱚᱱᱟ ᱰᱮᱰ ᱵᱚᱰᱤ ᱫᱚ ᱠᱩᱲᱤ ᱚᱲᱟᱜ ᱠᱷᱚᱡ ᱧᱟᱢ ᱟᱠᱟᱱᱟ ᱯᱟᱹᱥᱤ ᱚᱠᱛᱚ ᱨᱮ᱾ ᱟᱫᱚ ᱯᱩᱞᱤᱥ ᱠᱚ ᱞᱟᱹᱭ ᱦᱚᱪᱚ ᱞᱮᱫᱼᱟ ᱪᱮᱫ, ᱱᱩᱭ ᱫᱚ ᱨᱤᱯᱳᱨᱴ ᱚᱞ ᱯᱮ, ᱵᱟᱝᱟᱭ ᱥᱩᱭᱥᱟᱭᱤᱰ ᱠᱟᱜᱼᱟᱭ᱾ ᱱᱩᱠᱩ ᱠᱚ ᱞᱟᱹᱭᱮᱫᱼᱟ ᱵᱟᱝᱟ, ᱟᱞᱮ ᱞᱮ ᱴᱷᱤᱠᱟᱹᱭᱮᱫᱼᱟ ᱩᱱᱤ ᱢᱚᱰᱚᱨ ᱦᱩᱭ ᱟᱠᱟᱱᱟ, ᱢᱚᱰᱚᱨ FIR ᱚᱞ ᱯᱮ ᱥᱮ, ᱡᱟᱦᱟᱸ ᱤᱫᱤ ᱠᱟᱛᱮᱫ ᱟᱞᱮ ᱠᱚᱢᱯᱞᱮᱱ ᱞᱮ ᱮᱢᱮᱜᱼᱟ, ᱚᱱᱟ ᱚᱞ ᱯᱮ ᱥᱮ ᱟᱯᱮ ᱫᱚ᱾ ᱛᱚ ᱚᱱᱟ ᱵᱟᱝ ᱠᱚ ᱚᱞᱟ ᱩᱱᱠᱩ, ᱥᱩᱭᱥᱟᱭᱤᱰ ᱠᱟᱛᱷᱟ ᱠᱚ ᱚᱞ ᱦᱚᱪᱚᱭᱮᱫᱼᱟ᱾ ᱦᱩᱭ ᱫᱟᱲᱮᱭᱟᱜᱼᱟ ᱦᱟᱱᱛᱮ ᱠᱷᱚᱱ ᱴᱟᱠᱟ ᱠᱚ ᱮᱢ ᱠᱟᱜ ᱠᱚᱣᱟ, ᱚᱱᱟ ᱦᱚᱸ ᱦᱩᱭ ᱫᱟᱲᱮᱭᱟᱜᱼᱟ᱾ ᱛᱚ ᱢᱩᱪᱟᱹᱫ ᱨᱮ ᱱᱚᱣᱟ ᱯᱳᱥᱴᱢᱚᱨᱴᱚᱢ ᱵᱟᱠᱷᱨᱟ ᱱᱚᱣᱟ ᱦᱚᱥᱯᱤᱴᱟᱞ ᱠᱚ ᱤᱫᱤ ᱞᱮᱫᱼᱟ᱾ ᱦᱚᱥᱯᱤᱴᱟᱞ ᱠᱷᱚᱱ ᱡᱚᱠᱷᱚᱱ ᱚᱲᱟᱜ ᱠᱚ ᱟᱹᱜᱩᱭᱮᱫᱼᱟ, ᱟᱵᱚ ᱫᱚ ᱦᱟᱸᱜ ᱨᱮᱸᱜᱮᱡ ᱱᱟᱪᱟᱨ ᱦᱚᱲ ᱥᱮ, ᱟᱢᱵᱩᱞᱮᱱᱥ ᱛᱮᱦᱚᱸ ᱵᱟᱭ ᱟᱹᱜᱩᱭᱟ ᱰᱮᱰ ᱵᱚᱰᱤ᱾ ᱡᱟᱦᱟᱸᱭ ᱦᱚᱸᱢ ᱦᱚᱦᱚᱭᱟ ᱚᱴᱳ ᱵᱟᱞᱟ, ᱩᱱᱤ ᱦᱚᱸᱭ ᱢᱟᱱᱟ ᱢᱮᱭᱟᱭ ᱰᱮᱰ ᱵᱚᱰᱤ᱾ ᱢᱮᱱᱠᱷᱟᱱ ᱢᱤᱫᱴᱟᱝ ᱱᱮᱛᱟᱭᱤᱡ ᱜᱮ ᱡᱩᱫᱤ, ᱢᱤᱫᱴᱟᱝ ᱱᱮᱛᱟᱭᱤᱡ ᱦᱚᱯᱚᱱ ᱮᱨᱟ, ᱦᱚᱯᱚᱱ, ᱟᱡ ᱵᱟᱵᱟ, ᱟᱡ ᱟᱭᱳ, ᱡᱟᱦᱟᱸᱭ ᱜᱮ ᱡᱩᱫᱤ MLA, MP ᱠᱚᱨᱮᱱ ᱚᱱᱠᱟ ᱯᱷᱮᱢᱤᱞᱤ ᱵᱷᱤᱛᱤᱨ ᱨᱮ ᱡᱟᱦᱟᱸᱭ ᱜᱮᱠᱚ ᱜᱚᱡ ᱠᱚᱜᱼᱟ, ᱩᱱᱠᱩ ᱫᱚ ᱪᱤᱠᱟᱹᱛᱮ ᱜᱟᱹᱰᱤ ᱞᱟᱹᱭᱤᱱᱚᱜᱼᱟ? ᱩᱱᱠᱩ ᱵᱟᱠᱷᱨᱟ ᱫᱚ ᱜᱟᱹᱰᱤ ᱞᱟᱹᱭᱤᱱᱚᱜᱼᱟ, ᱫᱮ ᱤᱧᱟᱹᱜ ᱜᱟᱹᱰᱤ ᱨᱮ ᱫᱮᱡᱮ ᱯᱮ, ᱤᱧᱟᱹᱜ ᱜᱟᱹᱰᱤ ᱨᱮ ᱫᱮᱡᱮ ᱯᱮ, ᱚᱱᱟ ᱰᱮᱰ ᱵᱚᱰᱤ ᱟᱹᱜᱩᱭ ᱯᱮ, ᱤᱧ ᱚᱲᱟᱜ ᱤᱧ ᱤᱫᱤ ᱥᱮᱴᱮᱨ ᱯᱮ᱾ ᱵᱚᱨᱚᱝ ᱯᱩᱭᱥᱟᱹ ᱦᱚᱸ ᱵᱟᱭ ᱦᱟᱛᱟᱣᱟᱭ᱾ ᱟᱨ ᱥᱟᱫᱷᱟᱨᱚᱱ ᱡᱚᱱᱛᱟ ᱡᱟᱦᱟᱸᱭ ᱟᱵᱚ ᱞᱮᱠᱟᱱ ᱨᱮᱸᱜᱮᱡ ᱱᱟᱪᱟᱨ ᱦᱚᱲ, ᱵᱟᱝᱟ, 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 ᱰᱮᱰ ᱵᱚᱰᱤ ᱫᱚ ᱟᱞᱮ ᱵᱟᱞᱮ ᱤᱫᱤᱭᱮᱫᱼᱟ, ᱟᱢᱵᱩᱞᱮᱱᱥ ᱦᱚᱸᱭ ᱵᱟᱝᱟᱭᱟ᱾ ᱟᱢᱵᱩᱞᱮᱱᱥ ᱢᱟ ᱦᱚᱲ ᱤᱫᱤ ᱛᱩᱞᱩᱡ ᱦᱚᱸᱠᱚ ᱜᱩᱡᱩᱜ ᱠᱟᱱᱟ, ᱚᱱᱟ ᱫᱚ ᱪᱮᱫ ᱰᱮᱰ ᱵᱚᱰᱤ ᱵᱟᱝ ᱦᱩᱭᱱᱟ? ᱚᱱᱠᱟᱱᱟᱜ ᱯᱮ ᱞᱟᱫᱮ ᱵᱟᱲᱟᱭᱮᱫ ᱜᱮᱭᱟ, ᱢᱮᱱᱠᱷᱟᱱ ᱵᱟᱝᱟ, ᱰᱮᱰ ᱵᱚᱰᱤ ᱵᱟᱠᱚ ᱞᱟᱫᱮᱭᱟ᱾ ᱯᱩᱭᱥᱟᱹ ᱮᱢᱚᱜᱚᱜ ᱠᱟᱱ ᱫᱚ, ᱵᱟᱝ ᱮᱢ ᱠᱚᱜ ᱠᱷᱟᱱ ᱚᱱᱟ ᱯᱩᱭᱥᱟᱹᱧ ᱮᱢᱮᱜᱼᱟ, ᱯᱩᱭᱥᱟᱹ ᱮᱢᱚᱜ ᱦᱩᱭᱩᱜ ᱠᱟᱱᱟ᱾ ᱯᱩᱭᱥᱟᱹ ᱮᱢ ᱠᱟᱛᱮᱫ ᱟᱞᱮ ᱰᱮᱰ ᱵᱚᱰᱤ ᱤᱫᱤ ᱞᱮ ᱞᱟᱹᱭᱮᱜᱼᱟ, ᱢᱮᱱᱠᱷᱟᱱ ᱟᱯᱮ ᱫᱚ ᱵᱟᱝ ᱯᱮ ᱨᱮᱵᱮᱱ ᱠᱟᱱᱟ᱾ ᱛᱚ ᱚᱱᱮ ᱚᱱᱠᱟ ᱠᱟᱛᱷᱟ᱾ ᱛᱚ ᱰᱮᱰ ᱵᱚᱰᱤ ᱤᱫᱤ ᱵᱟᱝ ᱠᱚ ᱨᱮᱵᱮᱱ ᱞᱮᱱᱟ ᱡᱚᱠᱷᱚᱱ, ᱩᱱᱠᱩ ᱢᱩᱪᱟᱹᱫ ᱨᱮ ᱪᱮᱫ ᱠᱚ ᱪᱤᱠᱟᱹᱭᱟ? ᱠᱤᱪᱷᱤ ᱜᱟᱱ ᱢᱟᱠᱚ ᱦᱮᱡ ᱟᱠᱟᱱ ᱜᱮᱭᱟ, ᱪᱚᱞᱚ ᱛᱚᱵᱮ ᱵᱚᱱ ᱜᱚᱜ ᱞᱮᱜᱮ, ᱪᱚᱞᱚ ᱵᱚᱱ ᱥᱤᱫᱷᱟᱹ ᱵᱚᱱ ᱪᱟᱞᱟᱜᱼᱟ᱾ ᱜᱚᱜ ᱠᱮᱫᱮᱭᱟ ᱠᱚ, ᱥᱤᱫᱷᱟᱹ ᱠᱚ ᱩᱴᱷᱟᱹᱣᱮᱱᱟ᱾ ᱟᱫᱚ ᱡᱚᱠᱷᱚᱱ ᱦᱚᱨ ᱛᱮᱢ ᱛᱟᱲᱟᱢᱟ ᱰᱮᱰ ᱵᱚᱰᱤ ᱜᱚᱜ ᱠᱟᱛᱮᱫ, ᱦᱚᱲ ᱫᱚ ᱵᱟᱭ ᱧᱮᱧᱮᱞᱟ? ᱧᱮᱧᱮᱞᱟᱭ᱾ ᱧᱮᱞ ᱞᱮᱠᱷᱟᱱ ᱜᱮ ᱱᱤᱭᱩᱡᱽ ᱵᱟᱞᱟ ᱠᱚᱠᱚ ᱦᱤᱡᱩᱜᱼᱟ, ᱨᱤᱯᱳᱨᱴᱟᱨ ᱠᱚᱠᱚ ᱦᱤᱡᱩᱜᱼᱟ᱾ ᱦᱮᱡ ᱮᱱ ᱠᱷᱟᱱ ᱠᱚ, ᱚᱸᱰᱮ ᱦᱟᱸᱜ ᱡᱚᱠᱷᱚᱱ ᱦᱟᱞᱞᱟ ᱠᱩᱞᱞᱟ ᱦᱩᱭᱱᱟ ᱟᱨ ᱵᱟᱝ ᱚᱱᱟ ᱠᱩᱠᱞᱤ ᱨᱚᱯᱚᱲ ᱠᱚ ᱦᱩᱭᱱᱟ, ᱡᱚᱠᱷᱚᱱ ᱱᱚᱝᱠᱟ ᱱᱚᱝᱠᱟ ᱠᱚ ᱤᱫᱤᱭᱮ ᱠᱟᱱᱟ, ᱯᱨᱚᱥᱟᱥᱚᱱ ᱪᱮᱫ ᱵᱟᱭ ᱧᱮᱧᱮᱞ ᱠᱟᱱᱟ, ᱤᱱᱟᱹ ᱚᱠᱛᱮ ᱨᱮ ᱟᱫᱚ ᱯᱩᱞᱤᱥ ᱥᱴᱮᱥᱚᱱ ᱦᱚᱸ ᱠᱤᱪᱷᱩ ᱠᱷᱚᱵᱚᱨ ᱥᱮᱴᱮᱨ ᱮᱱᱟ ᱡᱚᱠᱷᱚᱱ, ᱩᱱ ᱡᱚᱠᱷᱚᱱ ᱯᱩᱞᱤᱥ ᱫᱟᱹᱲ ᱦᱮᱡ ᱠᱟᱛᱮᱫ ᱠᱚ ᱞᱟᱹᱭᱮᱜᱼᱟ, "ᱵᱟᱝᱟ, ᱵᱟᱝᱟ, ᱰᱮᱰ ᱵᱚᱰᱤ ᱫᱮ, ᱰᱮᱰ ᱵᱚᱰᱤ ᱫᱮ, ᱟᱞᱮ ᱞᱮ ᱤᱫᱤᱭᱮᱜᱼᱟ, ᱟᱞᱮ ᱞᱮ ᱤᱫᱤᱭᱮᱜᱼᱟ᱾" ᱩᱱ ᱡᱚᱠᱷᱚᱱ ᱮᱴᱟᱜ ᱜᱟᱹᱰᱤ ᱨᱮ ᱢᱤᱫᱴᱮᱱ ᱡᱚᱵᱚᱨᱫᱚᱥᱛ ᱠᱚ ᱜᱚᱦᱚᱲ ᱮᱫᱟ, ᱩᱱ ᱡᱚᱠᱷᱚᱱ ᱨᱮᱯᱮᱡ ᱞᱮᱠᱟ ᱰᱮᱰ ᱵᱚᱰᱤ ᱚᱸᱰᱮ ᱠᱚ ᱨᱮᱯᱮᱡᱚᱜ ᱠᱟᱱᱟ᱾ ᱢᱟᱲᱟᱝ ᱫᱚᱭᱟ ᱚᱠᱟ ᱨᱮᱯᱮ ᱛᱟᱦᱮᱸ ᱠᱟᱱᱟ? ᱢᱟᱲᱟᱝ ᱫᱚ ᱚᱠᱟ ᱨᱮᱯᱮ ᱛᱟᱦᱮᱸ ᱠᱟᱱᱟ? ᱰᱮᱰ ᱵᱚᱰᱤ ᱛᱤᱱ ᱡᱚᱠᱷᱚᱱ, ᱩᱱ ᱡᱚᱠᱷᱚᱱ ᱠᱚᱢᱯᱞᱮᱱ ᱦᱩᱭᱩᱜ ᱠᱟᱱᱟ, ᱩᱱ ᱡᱚᱠᱷᱚᱱ ᱫᱚ ᱚᱠᱟ ᱨᱮᱯᱮ ᱛᱟᱦᱮᱸ ᱠᱟᱱᱟ? ᱱᱤᱛᱚᱜ ᱫᱚᱠᱚ ᱜᱚᱦᱚᱲ ᱜᱚᱯᱚᱦᱚᱲᱚᱜ ᱠᱟᱱᱟ᱾ ᱚᱠᱟ ᱞᱮᱠᱟ ᱠᱟᱛᱷᱟ? ᱱᱤᱛ ᱫᱚ ᱰᱮᱰ ᱵᱚᱰᱤ ᱤᱫᱤ ᱵᱟᱠᱷᱨᱟ ᱯᱩᱨᱟᱹᱢ ᱛᱟᱯᱟᱢ ᱠᱟᱱᱟ᱾ ᱟᱨ ᱮᱱᱟᱝ ᱡᱚᱠᱷᱚᱱ ᱰᱮᱰ ᱵᱚᱰᱤ ᱤᱫᱤ ᱠᱚ ᱞᱟᱹᱭᱮᱫ ᱛᱟᱦᱮᱸᱫ, ᱩᱱ ᱡᱚᱠᱷᱚᱱ ᱫᱚ ᱵᱟᱝᱟ, ᱡᱷᱚᱛᱚ ᱯᱮ ᱢᱟᱱᱟ ᱠᱮᱜᱼᱟ᱾ ᱱᱚᱜᱼᱚᱭ ᱱᱚᱝᱠᱟ ᱠᱟᱛᱷᱟ᱾ ᱡᱮᱦᱮᱛᱩ ᱦᱟᱱᱛᱮ ᱠᱷᱚᱡ ᱦᱩᱭ ᱫᱟᱲᱮᱭᱟᱜᱼᱟ ᱯᱩᱭᱥᱟᱹ ᱠᱚ ᱡᱚᱢ ᱠᱟᱜᱼᱟ, ᱚᱱᱟ ᱠᱷᱟᱹᱛᱤᱨ ᱱᱩᱠᱩᱣᱟᱜ ᱠᱟᱛᱷᱟ ᱵᱟᱝ ᱠᱚ ᱟᱸᱡᱚᱢᱮᱜᱼᱟ᱾ ᱟᱨ ᱡᱩᱫᱤ ᱱᱩᱠᱩ ᱦᱚᱸ ᱯᱩᱭᱥᱟᱹ ᱠᱚ ᱮᱢ ᱠᱮᱭᱟ ᱵᱟᱹᱲᱛᱤ ᱫᱷᱟᱨᱟ, ᱡᱩᱫᱤ ᱯᱩᱭᱥᱟᱹ ᱠᱚ ᱛᱟᱦᱮᱸ ᱠᱚᱜ ᱛᱟᱠᱚᱣᱟ, ᱛᱚᱵᱮ ᱫᱚ ᱱᱩᱠᱩᱣᱟᱜ ᱠᱟᱛᱷᱟ ᱦᱚᱸᱠᱚ ᱟᱸᱡᱚᱢ ᱠᱮᱭᱟ᱾ ᱦᱟᱹᱱᱠᱩ ᱠᱚ ᱥᱟᱵ ᱠᱮᱠᱚᱣᱟ ᱡᱚᱛᱚ ᱦᱚᱲ᱾ ᱟᱯᱮ ᱪᱤᱠᱟᱹᱛᱮ ᱤᱱᱵᱷᱮᱥᱴᱤᱜᱮᱥᱚᱱ ᱦᱩᱭ ᱠᱚᱜᱼᱟ᱾ ᱰᱟᱭᱨᱮᱠᱴ ᱫᱚ ᱢᱤᱫ ᱦᱚᱲ ᱠᱚᱢᱯᱞᱮᱱ ᱦᱚᱲ ᱫᱚ ᱰᱟᱭᱨᱮᱠᱴ ᱮ ᱞᱟᱹᱭᱟ, "ᱵᱟᱝᱟ, ᱱᱩᱭ ᱦᱚᱲ ᱤᱧ ᱵᱟᱵᱟᱭ ᱜᱚᱡ ᱠᱟᱫᱮᱭᱟ᱾" ᱢᱮᱱᱠᱷᱟᱱ ᱚᱱᱟ ᱫᱚ ᱤᱱᱵᱷᱮᱥᱴᱤᱜᱮᱥᱚᱱ ᱦᱩᱭᱩᱜᱼᱟ, ᱪᱤᱠᱟᱹᱛᱮ ᱜᱚᱡ ᱠᱮᱫᱮᱭᱟ, ᱪᱮᱫ ᱠᱟᱨᱚᱱ ᱛᱟᱦᱮᱸ ᱠᱟᱱᱟ᱾ ᱤᱱᱵᱷᱮᱥᱴᱤᱜᱮᱥᱚᱱ ᱞᱮᱠᱷᱟᱱ ᱵᱟᱲᱟᱭᱚᱜᱼᱟ, ᱚ, ᱥᱟᱹᱨᱤᱜᱮ ᱱᱩᱭ ᱦᱚᱲ ᱜᱮ ᱩᱱᱤ ᱫᱚᱭ ᱜᱚᱡ ᱠᱟᱫᱮᱭᱟ᱾ ᱚᱱᱮ ᱚᱱᱠᱟ ᱠᱟᱛᱷᱟ᱾ ᱵᱟᱢ ᱤᱱᱵᱷᱮᱥᱴᱤᱜᱮᱥᱚᱱᱟ, ᱪᱮᱫ ᱦᱚᱸ ᱵᱟᱝᱟ, ᱯᱩᱭᱞᱩ ᱨᱮᱜᱮᱢ ᱢᱟᱱᱮ, "ᱵᱟᱝᱟ, ᱵᱟᱝᱟ, ᱫᱩ ᱪᱟᱞᱟᱜ ᱯᱮ, ᱩᱱᱤ ᱫᱚᱭ ᱥᱩᱭᱥᱟᱭᱤᱰ ᱠᱟᱜᱼᱟᱭ, ᱪᱟᱵᱟᱭᱮᱱᱟ᱾" ᱭᱟ, ᱪᱮᱫ ᱠᱷᱟᱹᱛᱤᱨ ᱟᱫᱚ ᱯᱩᱞᱤᱥ ᱫᱚᱢ ᱪᱟᱹᱠᱨᱤ ᱠᱟᱜᱼᱟ? ᱯᱩᱞᱤᱥ ᱪᱮᱫ ᱠᱷᱟᱹᱛᱤᱨ ᱯᱩᱭᱥᱟᱹ ᱠᱚ ᱮᱢᱟ? ᱟᱢᱟᱜ ᱚᱱᱟ ᱠᱟᱹᱢᱤ ᱵᱟᱠᱷᱨᱟ ᱜᱮ ᱯᱩᱭᱥᱟᱹ ᱢᱟᱠᱚ ᱮᱢᱟᱢ ᱠᱟᱱ᱾ ᱟᱢ ᱚᱸᱰᱮᱢ ᱤᱱᱵᱷᱮᱥᱴᱤᱜᱮᱴᱟ, ᱟᱢ ᱤᱱᱵᱷᱮᱥᱴᱤᱜᱮᱥᱚᱱ ᱚᱸᱰᱮᱢ ᱛᱚᱫᱚᱱᱛᱮ, ᱛᱚᱫᱚᱱᱛᱚ ᱯᱚᱨᱮᱢ ᱚᱠᱚᱭ ᱠᱨᱤᱢᱤᱱᱟᱞ ᱩᱱᱤ ᱵᱟᱰᱟᱭᱚᱜᱼᱟᱭ, ᱚᱱᱮ ᱚᱱᱟ ᱜᱮᱛᱟᱢ ᱠᱟᱹᱢᱤ ᱫᱚ, ᱠᱟᱹᱢᱤ ᱜᱮ ᱚᱱᱟ ᱫᱚ᱾ ᱟᱢ ᱫᱚ ᱱᱚᱰᱮ ᱵᱳᱴᱤ ᱟᱫᱟᱭ ᱠᱟᱹᱢᱤ ᱫᱚ ᱵᱟᱝ ᱠᱟᱱ ᱛᱟᱢᱟ᱾ ᱦᱟᱹᱱᱤ ᱦᱤᱡᱩᱜᱼᱟᱭ, ᱯᱩᱭᱥᱟᱹᱧ ᱦᱟᱛᱟᱣᱟ ᱪᱟᱸᱫᱟ, ᱫᱮ ᱱᱤᱱᱟᱹᱜ ᱯᱩᱭᱥᱟᱹ ᱮᱢ ᱢᱮ, ᱠᱮᱥ ᱤᱧ ᱨᱮᱡᱤᱥᱴᱟᱨᱟ᱾ ᱟᱢ ᱫᱚ ᱚᱱᱟ ᱵᱟᱠᱷᱨᱟ ᱫᱚ ᱥᱚᱨᱠᱟᱨ ᱯᱩᱭᱥᱟᱹᱭ ᱮᱢᱟᱢ ᱠᱟᱱᱟ? ᱵᱟᱝᱟ᱾ ᱥᱚᱨᱠᱟᱨ ᱯᱩᱭᱥᱟᱹᱭ ᱮᱢᱟᱢ ᱠᱟᱱᱟ, ᱮᱱᱛᱮ ᱨᱮᱦᱚᱸ ᱵᱟᱢ ᱠᱩᱲᱟᱹᱜ ᱠᱟᱱᱟ, ᱟᱢ ᱫᱚ ᱱᱟᱹᱠᱩᱣᱟᱜ ᱯᱩᱭᱥᱟᱹ ᱡᱚᱢ ᱥᱟᱱᱟᱭᱮᱫ ᱢᱮᱭᱟ᱾ ᱟᱫᱚ ᱱᱤᱨᱤᱦᱚ ᱦᱚᱲ ᱡᱟᱦᱟᱸᱭ ᱠᱚ ᱛᱟᱦᱮᱱᱟ, ᱟᱞᱮ ᱞᱮᱠᱟᱱ ᱠᱚ ᱨᱮᱸᱜᱮᱡ ᱱᱟᱪᱟᱨ ᱠᱚ, ᱯᱩᱭᱥᱟᱹ ᱵᱟᱠᱚ ᱮᱢ ᱫᱟᱲᱮᱭᱟᱜᱼᱟ, ᱩᱱᱠᱩ ᱜᱮᱠᱚ ᱦᱚᱭᱨᱟᱱᱚᱜᱼᱟ᱾ ᱤᱧ ᱥᱟᱞᱟᱜ ᱦᱚᱸ ᱚᱱᱠᱟ ᱯᱩᱞᱤᱥ ᱥᱴᱮᱥᱚᱱ ᱨᱮ ᱟᱹᱰᱤ ᱫᱷᱟᱣ ᱚᱱᱠᱟ ᱦᱚᱭᱨᱟᱱ ᱦᱩᱭ ᱟᱠᱟᱱᱟ᱾ ᱤᱧ ᱚᱱᱠᱟ FIR ᱮᱢ ᱠᱚᱧ ᱪᱟᱞᱟᱣ ᱟᱠᱟᱱᱟ, ᱢᱮᱱᱠᱷᱟᱱ ᱨᱮᱡᱤᱥᱴᱟᱨ ᱜᱮ ᱵᱟᱠᱚ ᱦᱟᱛᱟᱣᱟ, FIR ᱜᱮ ᱵᱟᱠᱚ ᱦᱟᱛᱟᱣᱟ, ᱫᱩᱱᱤᱭᱟᱹ ᱠᱚ ᱠᱚᱥᱪᱮᱱ᱾ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱚᱱᱮ ᱚᱱᱠᱟ ᱠᱚ ᱫᱟᱹᱲ ᱦᱚᱪᱚ ᱢᱮᱭᱟ᱾ ᱟᱹᱰᱤ ᱫᱩᱠ ᱵᱩᱡᱷᱟᱹᱜᱼᱟ ᱱᱚᱣᱟ ᱥᱤᱪᱩᱭᱮᱥᱚᱱ ᱠᱚ ᱧᱮᱞᱛᱮ, ᱟᱹᱰᱤ ᱫᱩᱠ ᱵᱩᱡᱷᱟᱹᱜᱼᱟ᱾ ᱱᱟᱦᱟᱜ ᱡᱩᱜᱽ ᱨᱮ ᱨᱮᱸᱜᱮᱡ ᱱᱟᱪᱟᱨ ᱦᱚᱲ ᱪᱮᱛᱟᱱ ᱨᱮ ᱡᱟᱦᱟᱱᱟᱜ ᱱᱟᱦᱟᱪᱟᱨ ᱦᱩᱭᱩᱜᱼᱟ, ᱚᱠᱟᱨᱮ ᱪᱟᱞᱟᱜᱼᱟ? ᱯᱩᱞᱤᱥ ᱥᱴᱮᱥᱚᱱᱮ ᱪᱟᱞᱟᱜᱼᱟ᱾ ᱢᱮᱱᱠᱷᱟᱱ ᱯᱩᱞᱤᱥ ᱵᱚᱭᱦᱟ ᱵᱩᱦᱤᱱ ᱠᱚ ᱡᱩᱫᱤ ᱟᱯᱮ ᱜᱮ ᱵᱟᱝᱯᱮ ᱟᱸᱡᱚᱢᱟ, ᱛᱚᱵᱮ ᱟᱹᱰᱤ ᱫᱩᱠ ᱵᱩᱡᱷᱟᱹᱜᱼᱟ᱾ ᱦᱮᱱᱟᱜ ᱠᱚᱣᱟ ᱯᱩᱞᱤᱥ ᱞᱟᱭᱤᱱ ᱠᱚᱨᱮ ᱦᱚᱸ ᱢᱮᱱ ᱟᱹᱰᱤ ᱵᱷᱟᱹᱜᱤ ᱵᱷᱟᱹᱜᱤ ᱯᱳᱥᱴ ᱠᱚᱨᱮ ᱥᱟᱱᱛᱟᱲ ᱦᱚᱲ ᱠᱚᱦᱚᱸ ᱢᱮᱱᱟᱜ ᱠᱚᱣᱟ, ᱢᱮᱱᱠᱷᱟᱱ ᱟᱯᱮ ᱢᱮᱫ ᱞᱩᱛᱩᱨ ᱫᱚᱨᱠᱟᱨᱚᱜ ᱠᱟᱱᱟ, ᱱᱚᱣᱟ ᱠᱚ ᱢᱮᱫ ᱞᱩᱛᱩᱨ ᱫᱚᱨᱠᱟᱨᱚᱜ ᱠᱟᱱᱟ᱾ ᱟᱯᱮ ᱜᱮ ᱱᱮᱭᱟᱭ ᱨᱮᱱ ᱨᱚᱠᱠᱷᱚᱠ ᱠᱟᱱᱟ ᱯᱮ, ᱟᱯᱮ ᱜᱮᱯᱮ ᱵᱟᱧᱪᱟᱣᱮᱫᱼᱟ ᱟᱹᱭᱤᱱ ᱠᱟᱹᱱᱩᱱ ᱫᱚ᱾ ᱟᱯᱮ ᱜᱮ ᱡᱩᱫᱤ ᱯᱮ ᱚᱱᱠᱟ, ᱟᱯᱮ ᱜᱮ ᱟᱞᱮ ᱪᱮᱛᱟᱱ ᱨᱮ ᱱᱟᱦᱟᱪᱟᱨ ᱯᱮ ᱠᱟᱹᱢᱤᱭᱟ, ᱪᱤᱠᱟᱹ ᱜᱟᱱᱚᱜᱼᱟ? ᱯᱩᱞᱤᱥ ᱪᱮᱛᱟᱱ ᱨᱮ ᱵᱷᱚᱨᱥᱟ ᱵᱟᱝ ᱛᱟᱦᱮᱱᱟ ᱚᱠᱚᱭᱟᱜ ᱦᱚᱸ᱾ ᱡᱟᱦᱟᱱᱟᱜ ᱜᱮ ᱢᱚᱰᱚᱨ ᱦᱩᱭᱩᱜᱼᱟ, ᱡᱟᱦᱟᱱᱟᱜ ᱜᱮ ᱮᱴᱠᱮᱴᱚᱬᱮ ᱦᱩᱭᱩᱜᱼᱟ, ᱡᱟᱦᱟᱱᱟᱜ ᱜᱮ ᱛᱟᱯᱟᱢ ᱠᱷᱟᱹᱯᱟᱹᱨᱤ ᱦᱩᱭᱩᱜᱼᱟ, ᱯᱩᱞᱤᱥ ᱴᱷᱮᱡ ᱫᱚ ᱵᱟᱠᱚ ᱪᱟᱞᱟᱜᱼᱟ᱾ ᱮᱴᱟᱜ ᱨᱮ ᱵᱚᱨᱚᱢ ᱤᱧ ᱪᱟᱞᱟᱜᱼᱟ, ᱯᱩᱞᱤᱥ ᱴᱷᱮᱡ ᱫᱚ ᱵᱟᱝᱟ᱾ ᱪᱮᱫᱟᱜ ᱥᱮ ᱯᱩᱞᱤᱥ ᱢᱟ ᱵᱟᱝ ᱠᱚ ᱟᱸᱡᱚᱢᱮᱜᱼᱟ᱾ ᱚᱱᱟ ᱠᱷᱟᱹᱛᱤᱨ ᱚᱱᱟ ᱤᱡᱽᱡᱚᱛ ᱢᱚᱦᱚᱛ ᱡᱟᱦᱟᱸ ᱢᱮᱱᱟᱜ ᱠᱟᱜᱼᱟ, ᱚᱱᱠᱟ ᱜᱮ ᱟᱯᱮ ᱫᱚ ᱫᱚᱦᱚ ᱠᱟᱜ ᱛᱟᱵᱚᱱ ᱯᱮ, ᱡᱮᱢᱚᱱ ᱟᱞᱮᱭᱟᱜ ᱵᱷᱚᱨᱥᱟ ᱟᱯᱮ ᱠᱷᱚᱡ ᱟᱞᱚ ᱥᱮᱱᱚᱜ ᱢᱟ, ᱟᱯᱮ ᱪᱮᱛᱟᱱ ᱨᱮᱜᱮ ᱛᱟᱦᱮᱸ ᱠᱚᱜ ᱢᱟ᱾ ᱚᱱᱟ ᱠᱷᱟᱹᱛᱤᱨ ᱟᱞᱮ ᱫᱚᱞᱮ ᱟᱥᱟᱜᱼᱟ ᱱᱮᱭᱟᱭ᱾ ᱟᱞᱮᱭᱤᱡ ᱦᱚᱲᱮ ᱮᱴᱠᱮᱴᱚᱬᱮ ᱟᱠᱟᱱᱟ, ᱟᱞᱮ ᱪᱮᱛᱟᱱ ᱨᱮ ᱱᱟᱦᱟᱪᱟᱨ ᱦᱩᱭ ᱟᱠᱟᱱᱟ, ᱟᱯᱮ ᱪᱤᱠᱟᱹᱛᱮ ᱟᱞᱮ ᱯᱮ ᱚᱣᱟᱨ ᱵᱟᱧᱪᱟᱣ ᱞᱮᱭᱟ ᱚᱱᱟ ᱮᱴᱠᱮᱴᱚᱬᱮ ᱠᱷᱚᱱ? ᱚᱱᱟ ᱵᱚᱫᱚᱞ ᱛᱮ ᱡᱩᱫᱤ ᱟᱞᱮ ᱪᱮᱛᱟᱱ ᱨᱮᱜᱮ ᱱᱟᱦᱟᱪᱟᱨ ᱯᱮ ᱠᱟᱹᱢᱤᱭᱟ, ᱛᱚᱵᱮ ᱪᱤᱠᱟᱹ ᱜᱟᱱᱚᱜᱼᱟ? ᱢᱟᱥᱮ ᱞᱟᱹᱭ ᱛᱟᱵᱚᱱ ᱯᱮ᱾ ᱟᱹᱰᱤ ᱫᱩᱠ ᱵᱩᱡᱷᱟᱹᱜᱼᱟ᱾ ᱱᱚᱜᱼᱚᱭ ᱱᱚᱣᱟ ᱱᱟᱦᱟᱜ ᱡᱩᱜᱽ ᱨᱮ ᱟᱹᱰᱤᱜᱟᱱ ᱦᱩᱭᱩᱜ ᱠᱟᱱᱟ, ᱟᱭᱢᱟ ᱜᱟᱱ ᱡᱟᱭᱜᱟ ᱨᱮ᱾ ᱱᱚᱣᱟ ᱫᱚ ᱢᱤᱫᱴᱟᱝ ᱡᱟᱭᱜᱟ ᱨᱮᱱᱟᱜ ᱠᱟᱛᱷᱟ ᱫᱚ ᱵᱟᱝᱟ, ᱟᱭᱢᱟ ᱜᱟᱱ ᱡᱟᱭᱜᱟ ᱨᱮ ᱦᱩᱭᱩᱜ ᱠᱟᱱᱟ᱾ ᱠᱷᱟᱹᱞᱤ ᱢᱤᱫᱴᱟᱝ ᱡᱟᱭᱜᱟ ᱨᱮᱱᱟᱜ ᱠᱟᱛᱷᱟᱧ ᱞᱟᱹᱭᱟᱫ ᱯᱮᱭᱟ, ᱱᱚᱝᱠᱟ ᱦᱩᱭ ᱟᱠᱟᱱᱟ᱾ ᱚᱱᱟ ᱠᱷᱟᱹᱛᱤᱨ ᱱᱚᱣᱟ ᱠᱟᱛᱷᱟᱧ ᱞᱟᱹᱭ ᱥᱚᱫᱚᱨᱟᱫ ᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾